ᱵᱮᱝᱜᱚᱞ ᱯᱚᱱᱚᱛ ᱨᱮᱱᱟᱜ ᱵᱟᱸᱠᱩᱲᱟ ᱪᱷᱟᱛᱱᱟ ᱨᱮ ᱢᱤᱫᱴᱤᱡ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱞᱟᱜ ᱦᱩᱭ ᱟᱠᱟᱱᱟ ᱜᱮᱝ ᱨᱮᱯ ᱨᱮᱱᱟᱜ ᱜᱷᱚᱴᱚᱱ᱾ ᱟᱨ ᱱᱚᱣᱟ ᱜᱷᱚᱴᱚᱱ ᱨᱮ ᱯᱩᱞᱤᱥ ᱯᱮᱭᱟ ᱟᱨᱳᱯᱤ ᱠᱚ ᱮᱨᱮᱥᱴ ᱟᱠᱟᱫ ᱠᱚᱣᱟ᱾ ᱵᱟᱝᱜᱟᱞ ᱯᱚᱱᱚᱛ ᱨᱮᱭᱟᱜ ᱵᱟᱸᱠᱩᱲᱟ ᱪᱷᱟᱛᱱᱟ ᱨᱮ ᱢᱤᱫᱴᱟᱝ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱞᱟᱜ ᱦᱩᱭ ᱟᱠᱟᱱᱟ ᱜᱮᱝ ᱨᱮᱯ ᱨᱮᱭᱟᱜ ᱢᱟᱢᱞᱟ᱾ ᱱᱚᱣᱟ ᱜᱮᱝ ᱨᱮᱯ ᱢᱟᱢᱞᱟ ᱨᱮ ᱯᱮᱭᱟ ᱟᱨᱳᱯᱤ ᱠᱚ ᱮᱨᱮᱥᱴ ᱠᱟᱜ ᱠᱚᱣᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱡᱟᱦᱟᱸᱭ ᱯᱮᱭᱟ ᱟᱨᱳᱯᱤ ᱠᱚ ᱮᱨᱮᱥᱴ ᱠᱟᱜ ᱠᱚᱣᱟ, ᱩᱱᱠᱩ ᱥᱟᱱᱟᱢ ᱟᱨᱳᱯᱤ ᱫᱚ ᱟᱹᱫᱤᱵᱟᱹᱥᱤ ᱠᱟᱱ ᱜᱮᱭᱟ ᱠᱚ᱾ ᱯᱩᱞᱤᱥ ᱩᱱᱠᱩ ᱯᱮᱭᱟ ᱟᱨᱳᱯᱤ ᱮᱨᱮᱥᱴ ᱛᱟᱭᱚᱢ ᱠᱳᱨᱴ ᱨᱮᱠᱚ ᱤᱫᱤ ᱞᱮᱫ ᱠᱚᱣᱟ, ᱡᱟᱦᱟᱸ ᱨᱮ ᱠᱳᱨᱴ ᱩᱱᱠᱩ 7 ᱢᱟᱦᱟ ᱞᱟᱹᱜᱤᱫ ᱛᱮ ᱯᱩᱞᱤᱥ ᱠᱟᱥᱴᱚᱰᱤ ᱨᱮᱠᱚ ᱵᱷᱮᱡᱟᱣ ᱟᱠᱟᱫ ᱠᱚᱣᱟ᱾ ᱱᱚᱣᱟ ᱜᱮᱝ ᱨᱮᱯ ᱨᱮᱭᱟᱜ ᱜᱷᱚᱴᱚᱱ ᱛᱟᱭᱚᱢ ᱱᱤᱛ ᱠᱩᱲᱤ ᱜᱤᱫᱽᱨᱟᱹ ᱦᱟᱥᱯᱟᱛᱟᱞ ᱨᱮ ᱵᱷᱚᱨᱛᱤ ᱢᱮᱱᱟᱭ ᱠᱟᱫᱮᱭᱟ᱾ ঘটনা হচ্ছে, গত 14/6/24 তারিখে, হ্যাঁ, বেলা বিকেল 5:30টার সময়তে এই ছাতনা থানার লোহাগড়া জঙ্গলে তিনটি আদিবাসী ছেলে, যাদের নাম হচ্ছে সঞ্জিত মুর্মু, সনৎ মুর্মু এবং মোহনলাল মুর্মু, তারা একটি নাবালিকা মেয়েকে তারা তুলে নিয়ে গিয়ে ওই কাজু জঙ্গলে চলে যায় এবং সেখানে তিনজনে তাকে ধর্ষণ করে। ধর্ষণ করার পর মেয়ে অসুস্থ হয়ে পড়ে, তারপর সেন্সলেস হয়ে গেলে তাকে ওই ছাতনা এসএস হাসপাতালে ফেলে দিয়ে ওখানে চলে যায়। এরপর সেখানে বাড়ির লোক খবর পেয়ে ওখানে আসে, তারপর পুলিশকে খবর দেয়, পুলিশ এসে রিকভারি করে তাকে ওই ছাতনা হাসপাতালে ভর্তি করে। এখনও সে চিকিৎসাধীন আছে, ওখানে ভর্তি আছে। তিনজন আসামিকে আজকে প্রডিউস করা হয়েছিল কোর্টে এবং তাদেরকে 6 দিনের রিমান্ড অ্যালাউ করেছে। 21 তারিখে আবার প্রডিউস করার অর্ডার দিয়েছে। এটা কি পক্সো আইনে মামলা? পক্সো আইনে 10 ধারায় অভিযোগ আনা হয়েছে ওদের বিরুদ্ধে। যেহেতু নাবালিকা, 12 বছরের নিচে বয়স, এই জন্য সেকশন 10 অনুযায়ী তাকে অভিযোগ আনা হয়েছে। ᱩᱱᱤ ᱠᱩᱲᱤ ᱜᱤᱫᱽᱨᱟᱹᱣᱟᱜ ᱵᱚᱭᱟᱱ ᱞᱮᱠᱟᱛᱮ ᱵᱟᱲᱟᱭ ᱧᱟᱢ ᱟᱠᱟᱱᱟ ᱡᱮ ᱥᱩᱠᱚᱞᱵᱟᱨ ᱦᱤᱞᱳᱜ ᱛᱤᱠᱤᱱ ᱚᱠᱛᱚ ᱩᱱᱤ ᱥᱟᱞᱟᱜ ᱱᱚᱣᱟ ᱜᱷᱚᱴᱚᱱ ᱜᱷᱚᱴᱟᱣ ᱟᱠᱟᱱᱟ᱾ ᱯᱩᱭᱞᱩ ᱫᱚ ᱢᱤᱫᱴᱟᱝ ᱠᱚᱲᱟ ᱩᱱᱤ ᱥᱟᱶ ᱱᱟᱦᱟᱪᱟᱨ ᱠᱟᱫᱟᱭ, ᱤᱱᱟᱹ ᱛᱟᱭᱚᱢ ᱟᱨᱦᱚᱸ ᱵᱟᱨᱭᱟ ᱠᱚᱲᱟ ᱦᱮᱡ ᱠᱟᱛᱮ ᱵᱟᱸᱠᱩᱲᱟ ᱨᱮᱭᱟᱜ ᱪᱷᱟᱛᱱᱟ ᱵᱤᱨ ᱨᱮ ᱱᱚᱣᱟ ᱜᱷᱚᱴᱚᱱᱟ ᱦᱩᱭ ᱟᱠᱟᱱᱟ᱾ ᱱᱚᱣᱟ ᱱᱤᱛ ᱦᱟᱹᱵᱤᱡ ᱛᱮ ᱥᱟᱢᱮᱞᱟ ᱥᱟᱹᱦᱤᱡ ᱛᱮ ᱵᱟᱝ ᱵᱟᱲᱟᱭ ᱧᱟᱢ ᱟᱠᱟᱱᱟ ᱡᱮ ᱩᱱᱤ ᱠᱩᱲᱤ ᱜᱤᱫᱽᱨᱟᱹ ᱚᱱᱟ ᱵᱤᱨ ᱨᱮ ᱪᱮᱠᱟᱭ ᱥᱮᱱ ᱠᱟᱱ ᱛᱟᱦᱮᱱᱟᱭ, ᱟᱨ ᱱᱚᱣᱟ ᱵᱟᱵᱚᱛ ᱛᱮᱜᱮ ᱱᱤᱛ ᱯᱩᱞᱤᱥ ᱛᱩᱱᱠᱷᱤ ᱨᱮ ᱢᱮᱱᱟᱜ ᱟᱠᱟᱫ ᱠᱚᱣᱟ᱾ ᱯᱮᱭᱟ ᱡᱟᱦᱟᱸ ᱟᱹᱫᱤᱵᱟᱹᱥᱤ ᱠᱚᱲᱟ ᱜᱤᱫᱽᱨᱟᱹ ᱠᱚ ᱮᱨᱮᱥᱴ ᱠᱟᱜ ᱠᱚᱣᱟ, ᱩᱱᱠᱩ ᱪᱮᱛᱟᱱ ᱨᱮ 376 ᱥᱟᱶᱛᱮ ᱯᱚᱠᱥᱚ ᱮᱠᱴ ᱞᱮᱠᱟᱛᱮ ᱢᱟᱢᱞᱟ ᱫᱟᱨᱡᱽ ᱠᱟᱱᱟ ᱟᱨ ᱚᱱᱟ ᱵᱟᱵᱚᱛ ᱛᱮᱜᱮ ᱩᱱᱠᱩ ᱠᱚ ᱮᱨᱮᱥᱴ ᱠᱟᱜ ᱠᱚᱣᱟ᱾ ᱣᱟᱹᱠᱤᱞ ᱞᱚᱠᱥᱢᱤ ᱱᱟᱨᱟᱭᱚᱱ ᱜᱳᱥᱣᱟᱢᱤᱭᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ ᱡᱮ ᱯᱮᱭᱟ ᱡᱩᱣᱟᱹᱱ ᱠᱚᱲᱟ ᱩᱱᱤ ᱱᱟᱵᱟᱞᱤᱜ ᱠᱩᱲᱤ ᱥᱟᱞᱟᱜ ᱠᱚ ᱱᱟᱦᱟᱪᱟᱨ ᱠᱟᱫᱟ ᱟᱨ ᱯᱩᱞᱤᱥᱟᱜ ᱛᱚᱡᱵᱤᱡ ᱛᱟᱭᱚᱢ ᱜᱮ ᱱᱩᱠᱩ ᱯᱮᱭᱟ ᱠᱚᱲᱟ ᱠᱚ ᱮᱨᱮᱥᱴ ᱠᱟᱜ ᱠᱚᱣᱟ᱾ ᱱᱚᱣᱟ ᱜᱷᱚᱴᱚᱱᱟ ᱤᱫᱤ ᱠᱟᱛᱮ ᱩᱱᱤ ᱠᱩᱲᱤ ᱜᱤᱫᱽᱨᱟᱹ ᱫᱚ ᱮᱠᱟᱞ ᱟᱹᱰᱤ ᱵᱚᱛᱚᱨ ᱨᱮ ᱢᱮᱱᱟᱭ ᱠᱟᱫᱮᱭᱟ, ᱥᱟᱶ ᱥᱟᱶᱛᱮ ᱱᱤᱛ ᱦᱚᱥᱯᱤᱴᱟᱞ ᱨᱮᱦᱚᱸ ᱵᱷᱚᱨᱛᱤ ᱢᱮᱱᱟᱭ ᱠᱟᱫᱮᱭᱟ᱾ ᱩᱱᱤ ᱠᱩᱲᱤ ᱜᱤᱫᱽᱨᱟᱹ ᱨᱮᱱ ᱜᱷᱟᱨᱚᱸᱡᱽ ᱦᱚᱲ ᱱᱤᱛ ᱱᱮᱭᱟᱭ ᱠᱚ ᱠᱷᱚᱡᱚᱜ ᱠᱟᱱᱟ, ᱥᱟᱶ ᱥᱟᱶᱛᱮ ᱱᱚᱣᱟ ᱜᱷᱚᱴᱚᱱ ᱨᱮᱱ ᱫᱳᱥᱤᱫᱟᱨ ᱠᱮᱴᱮᱡ ᱥᱟᱹᱥᱛᱤ ᱧᱟᱢ ᱨᱮᱭᱟᱜ ᱦᱚᱸ ᱫᱟᱹᱵᱤ ᱠᱚ ᱫᱚᱦᱚ ᱟᱠᱟᱫᱟ᱾ ᱵᱟᱸᱠᱩᱲᱟ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ ᱵᱟᱝᱞᱟ᱾